ᱟᱨᱮ ᱵᱷᱟᱭ᱾ ᱜᱤᱫᱽᱨᱟᱹ ᱜᱮ ᱵᱟᱹᱧ ᱜᱤᱫᱽᱨᱟᱹ ᱠᱚᱣᱟ ᱞᱟ᱾ ᱟᱨᱮ ᱥᱟᱞᱟ, ᱟᱨᱮ ᱥᱟᱞᱟ᱾ ᱟᱨᱮ ᱥᱟᱞᱟ᱾ ᱡᱚᱦᱟᱨ ᱜᱮ ᱛᱚᱵᱮ ᱜᱟᱛᱮ ᱠᱚ, ᱟᱨᱦᱚᱸ ᱤᱧᱟᱹᱜ ᱥᱟᱯᱷᱟᱨ ᱨᱮ᱾ ᱛᱮᱦᱮᱧ ᱫᱚᱧ ᱦᱮᱡ ᱠᱟᱱᱟ ᱢᱚᱫᱷᱩᱯᱩᱨ, ᱥᱚᱦᱨᱟᱭ ᱢᱟᱱᱟᱣ ᱞᱟᱹᱜᱤᱫ ᱤᱧ ᱦᱮᱡ ᱠᱟᱱᱟ ᱢᱚᱫᱷᱩᱯᱩᱨ ᱠᱚᱞᱮᱡᱽ ᱛᱮ᱾ ᱟᱫᱚ ᱱᱤᱛᱚᱜ ᱛᱷᱚᱲᱟ ᱵᱟᱡᱟᱨ ᱥᱮᱫ ᱞᱤᱧ ᱩᱰᱩᱝ ᱠᱟᱱᱟ, ᱥᱟᱯᱲᱟᱣ ᱠᱟᱛᱮ ᱜᱮᱞᱤᱧ ᱩᱰᱩᱝ ᱠᱟᱱᱟ, ᱡᱮᱢᱚᱱ ᱯᱮ ᱧᱮᱞ ᱫᱟᱲᱮᱭᱟᱞᱤᱧᱟ᱾ ᱯᱮ ᱧᱮᱞ ᱫᱟᱲᱮᱭᱟᱜ ᱜᱟᱛᱮ ᱠᱚ᱾ ᱫᱤᱠᱩ ᱠᱚ ᱫᱚᱢᱮ ᱠᱚ ᱠᱚᱭᱚᱜ ᱮᱫ ᱞᱤᱧᱟ, ᱟᱨ ᱪᱤᱠᱟᱹ ᱞᱟᱹᱭ ᱟᱹᱞᱤᱧ, ᱞᱟᱡᱟᱣ ᱫᱚᱞᱤᱧ ᱞᱟᱡᱟᱜ ᱠᱟᱱ ᱜᱮᱭᱟ᱾ ᱮᱱᱦᱚᱸ ᱞᱤᱧ ᱦᱮᱡ ᱠᱟᱱᱟ ᱱᱤᱛᱚᱜ᱾ ᱛᱚᱵᱮ ᱜᱟᱛᱮ ᱠᱚ ᱟᱹᱰᱤ ᱡᱳᱨ ᱠᱚ ᱠᱚᱭᱚᱜ ᱮᱫ ᱞᱤᱧᱟ᱾ ᱤᱧ ᱢᱟ ᱢᱚᱫᱷᱩᱯᱩᱨ ᱵᱤᱪ ᱛᱮ ᱧᱮᱞ ᱦᱚᱸ ᱵᱟᱹᱧ ᱧᱮᱞ ᱠᱟᱫᱟ, ᱚᱠᱟ ᱥᱮᱫ ᱛᱮᱞᱤᱧ ᱪᱟᱞᱟᱜ ᱠᱟᱱᱟ᱾ ᱦᱟᱭ᱾ ᱡᱚᱦᱟᱨ᱾ ᱡᱩᱢ ᱠᱟᱛᱮ ᱞᱮ ᱟᱹᱜᱩᱭᱟ᱾ ᱵᱷᱤ ᱢᱟᱨᱴ ᱞᱤᱧ ᱛᱤᱭᱳᱜ ᱠᱮᱫᱟ ᱜᱟᱛᱮ ᱠᱚ ᱦᱟᱸᱜ᱾ ᱟᱫᱚ ᱞᱤᱧ ᱥᱚᱪᱟᱣ ᱫᱟ ᱵᱚᱞᱮ ᱦᱚᱲ ᱛᱚ ᱵᱟᱠᱚ ᱞᱟᱜᱟ ᱞᱤᱧᱟ ᱵᱚᱞᱮ ᱪᱮᱫ ᱠᱚᱵᱮᱱ ᱦᱚᱨᱚᱜ ᱟᱹᱜᱩ ᱠᱟᱫᱟ᱾ ᱟᱫᱚ ᱞᱤᱧ ᱵᱚᱞᱚᱭᱮᱱᱟ, ᱚᱠᱟ ᱞᱮᱠᱟ ᱞᱤᱧ ᱧᱮᱞᱚᱜ ᱠᱟᱱᱟ᱾ क्योंकि ये ऑफर सिर्फ सीमित समय के लिए ही उपलब्ध है, शर्तें लागू। बड़ी सेल, ᱦᱤᱨᱳ ᱜᱮ ᱧᱮᱞᱚᱜ ᱠᱟᱱᱟ᱾ आपको मिलेंगे लेटेस्ट फैशन पर 60% तक की भारी छूट। ᱞᱟᱹᱭ ᱯᱮ ᱜᱟᱛᱮ ᱠᱚ, ᱚᱠᱟ ᱞᱮᱠᱟ ᱞᱤᱧ ᱧᱮᱞᱚᱜ ᱠᱟᱱᱟ? मेंस, वुमेन्स और ᱟᱨᱮ, ᱫᱷᱩᱛᱤ ᱠᱟᱱᱟ, ᱚᱠᱟ ᱞᱮᱠᱟ ᱭᱟ? फैशन की खरीद पर आपको मिलेगा ᱫᱷᱩᱛᱤ ᱤᱧᱟᱹᱜ ᱧᱩᱛᱩᱢ᱾ 60%। हाँ भैया, ब्लॉग बना रहे हैं। चैनल नाम बताइए। चैनल नाम तो बनाते वैसे। ठीक है, खुद ही हम लोग देखेंगे। आपको लगा कि हम लोग घुसने भी नहीं देंगे। ना, ना, ऐसा बात थोड़ी है, कोई भी आके वहाँ कोई ऐसा दिक्कत नहीं है। ᱟᱪᱪᱷᱟ, ᱱᱤᱛᱚᱜ ᱫᱚᱠᱟᱱ ᱵᱚᱱ ᱧᱮᱞᱟ᱾ ᱪᱮᱫ ᱞᱮᱠᱟ? ᱦᱮᱸ᱾ ᱪᱮᱫ ᱮᱢ ᱠᱩᱥᱤᱭᱟᱫᱟ? ᱤᱧ? ᱦᱮᱸ? ᱠᱩᱥᱤ ᱢᱟ ᱥᱟᱱᱟᱢ ᱜᱤᱧ ᱠᱩᱥᱤᱭᱟᱜ ᱠᱟᱱᱟ᱾ ᱪᱮᱫ ᱤᱧ ᱢᱮᱱᱟ, ᱯᱚᱭᱥᱟ, ᱯᱚᱭᱥᱟ᱾ ᱟᱨᱮ, ᱱᱚᱣᱟ ᱪᱮᱫ ᱮᱢ ᱠᱚᱨᱟᱣ ᱪᱮᱫ? ᱞᱟᱵᱷ? नहीं, नहीं, लव वव के चक्कर में नहीं था। ᱵᱟᱝ ᱯᱟᱲᱟᱜᱼᱟ ᱚᱱᱟ ᱠᱚᱫᱚ᱾ ᱱᱟᱹᱠᱤᱡ ᱪᱮᱫ ᱮᱢ ᱠᱟᱱᱟ? ᱱᱟᱹᱠᱤᱡ ᱯᱮ ᱧᱮᱞ ᱫᱟᱲᱮᱭᱟᱜᱼᱟ᱾ ᱱᱚᱣᱟ ᱫᱚ ᱱᱚᱣᱟ ᱱᱟᱹᱠᱤᱡ ᱫᱚ ᱤᱧ ᱞᱟᱹᱜᱤᱫ ᱡᱩᱛᱩᱜᱼᱟ, ᱭᱟ? ᱦᱮᱸ, ᱥᱮ? ᱦᱮᱸ, ᱥᱮ? ᱭᱟ, ᱤᱧᱟᱹᱜ ᱧᱩᱛᱩᱢ ᱤᱭᱟᱹ ᱠᱟᱫᱟ᱾ ᱟᱨᱮ ᱵᱮᱴᱮ, ᱱᱚᱣᱟ ᱭᱟ, ᱱᱚᱣᱟ᱾ ᱚᱠᱟ ᱞᱮᱠᱟᱱᱟᱜ ᱜᱤᱞᱟᱹᱥ ᱭᱟ? ᱟᱨᱮ ᱥᱟᱞᱟ᱾ ᱥᱟᱝ, ᱵᱚᱞᱮ ᱦᱟᱺᱰᱤ ᱧᱩ ᱦᱩᱭᱩᱜᱼᱟ ᱱᱤᱭᱟᱹ ᱫᱚ᱾ ᱵᱚᱸᱜᱟ ᱞᱮᱠᱟ ᱚᱱᱮ ᱠᱷᱚᱯᱲᱤ ᱪᱷᱟᱯᱟᱣ ᱠᱟᱱᱟ᱾ ᱭᱟ᱾ ᱧᱮᱞ ᱫᱟᱲᱮᱭᱟᱜ ᱠᱟᱱᱟ ᱯᱮ ᱥᱮ ᱵᱟᱝ? ᱚᱠᱟ ᱞᱮᱠᱟ ᱞᱮ ᱧᱮᱞᱚᱜ ᱠᱟᱱᱟ ᱟᱨᱥᱤ ᱨᱮ? ᱤᱭᱟᱹ ᱠᱟᱱᱟ ᱵᱟᱝ? ᱚᱠᱟ ᱞᱮᱠᱟ ᱞᱮ ᱧᱮᱞᱚᱜ ᱠᱟᱱᱟ? ᱱᱤᱛᱚᱜ ᱫᱚ ᱚᱱᱛᱮ ᱪᱮᱛᱟᱱ ᱛᱮᱞᱤᱧ ᱦᱮᱡ ᱠᱟᱱᱟ, ᱪᱮᱛᱟᱱᱟᱜ ᱯᱷᱞᱳᱨ᱾ ᱟᱨ ᱱᱚᱰᱮ ᱠᱩᱲᱤ ᱜᱤᱫᱽᱨᱟᱹᱣᱟᱜ ᱟᱨ ᱜᱤᱫᱽᱨᱟᱹᱣᱟᱜ ᱦᱮᱱᱟᱜᱼᱟ᱾ ᱟᱫᱚ ᱟᱥᱤᱥ ᱜᱮ ᱪᱮᱫ ᱮ ᱢᱮᱱᱫᱟ ᱦᱟᱸᱜ, ᱩᱱᱤ ᱚᱠᱚᱭ ᱞᱟᱹᱜᱤᱫ ᱦᱟᱛᱟᱣ ᱞᱟᱹᱜᱤᱫ? ᱟᱨ ᱚᱠᱚᱭ ᱢᱮᱛᱟᱣ ᱞᱟᱹᱜᱤᱫ? ᱱᱩᱭ ᱜᱮ ᱟᱹᱜᱩ ᱟᱠᱟᱫ ᱞᱤᱧᱟ ᱟᱹᱜᱩ ᱫᱚ᱾ ᱟᱨᱤᱧ ᱢᱮᱱᱮᱫ ᱛᱟᱦᱮᱱᱟ ᱵᱚᱞᱮ ᱜᱟᱨᱞᱯᱷᱨᱮᱱᱰ ᱮ ᱢᱤᱛᱟᱹᱧ ᱠᱟᱱ ᱦᱟᱛᱟᱣ᱾ ᱟᱫᱚ ᱟᱪᱪᱷᱟ᱾ ᱵᱚᱞᱮᱧ ᱦᱟᱛᱟᱣᱟᱭ ᱠᱮᱭᱟ᱾ ᱟᱫᱚ ᱡᱮ ᱞᱮᱠᱟ ᱠᱟᱯᱲᱟᱧ ᱧᱮᱞ ᱮᱫᱟ, ᱟᱫᱚ ᱟᱹᱰᱤ ᱡᱳᱨ ᱠᱚ ᱫᱟᱢ ᱮᱫᱟ ᱵᱚᱞᱮ᱾ ᱫᱟᱢ ᱫᱟᱠᱚ, ᱴᱷᱤᱠ ᱜᱮᱭᱟ ᱱᱚᱣᱟ᱾ ᱟᱫᱚ ᱱᱚᱣᱟ ᱫᱚ ᱵᱟᱭ ᱠᱩᱥᱤᱭᱟᱛᱤᱧᱟ᱾ ᱵᱟᱭ ᱠᱩᱥᱤᱭᱟᱛᱟᱢᱟ ᱪᱮᱫ? ᱫᱟᱢ ᱵᱟᱭ ᱠᱩᱥᱤᱭᱟᱛᱟᱢᱟ, ᱠᱟᱯᱲᱟ ᱵᱟᱭ ᱠᱩᱥᱤᱭᱟᱛᱟᱢᱟ? ᱠᱟᱯᱲᱟ ᱵᱟᱭ ᱠᱩᱥᱤᱭᱟᱛᱤᱧᱟ ᱱᱚᱣᱟ᱾ ᱟᱪᱪᱷᱟ, ᱪᱮᱫ ᱞᱮᱠᱟ ᱪᱚ ᱤᱭᱟᱹ ᱠᱟᱱᱟ? ᱩᱱᱤ ᱡᱮ ᱞᱮᱠᱟᱱᱟᱜ ᱪᱟᱹᱦᱤᱭᱟ, ᱚᱱᱠᱟᱱᱟᱜ ᱫᱚ ᱫᱮᱠᱷᱱᱟ ᱯᱟᱲᱮᱜᱟ᱾ ᱫᱮᱠᱷᱱᱟ ᱯᱟᱲᱮᱜᱟ, ᱟᱪᱪᱷᱟ᱾ ᱱᱚᱣᱟ ᱠᱚ ᱪᱮᱫ ᱞᱮᱠᱟ ᱱᱤᱭᱟᱹ? ᱚᱠᱟ ᱱᱚᱣᱟ ᱢᱮᱱᱟ ᱡᱚᱞᱦᱟ ᱠᱩᱲᱤ ᱞᱮᱠᱟ ᱧᱮᱞᱚᱜᱼᱟ᱾ ᱡᱚᱞᱦᱟ ᱠᱩᱲᱤ᱾ ᱛᱚ ᱱᱩᱠᱤᱱ ᱵᱟᱨᱭᱟ ᱧᱟᱢ ᱠᱮᱫ ᱠᱤᱱᱟ ᱜᱟᱛᱮ ᱠᱚ᱾ ᱟᱨ क्या नाम है भैया आपका? आशु, आशु यादव। मैं अभय सराफ। अभय, नहीं, अभय। भाई का वीडियो बहुत अच्छा है, आप लोग देखिए, बढ़िया लगेगा। सपोर्ट कीजिए थोड़ा मोड़ा। ᱫᱷᱚᱱᱭᱚᱵᱟᱫ, ᱫᱷᱚᱱᱭᱚᱵᱟᱫ᱾ ᱟᱹᱰᱤ ᱢᱚᱡᱽ ᱞᱤᱧ ᱟᱴᱠᱟᱨ ᱫᱟ᱾ ᱪᱮᱫ? ᱫᱮᱞᱟ ᱱᱤᱛᱚᱜ ᱫᱚ ᱢᱤᱫᱴᱮᱡ᱾ ᱟᱨᱮ ᱥᱟᱞᱟ᱾ ᱟᱨᱮ ᱥᱟᱞᱟ᱾ ᱟᱢᱟᱜ ᱡᱩᱛᱩ, ᱟᱢ ᱡᱩᱛᱩ ᱠᱚ ᱦᱟᱛᱟᱣ ᱠᱮᱭᱟ ᱥᱮ ᱵᱟᱝ? ᱤᱧ ᱨᱮᱱ ᱜᱤᱫᱽᱨᱟᱹ᱾ कौन वाला है? सौरभित सोरेन ना? ᱥᱟᱨ᱾ ᱦᱮᱸ᱾ ᱪᱮᱫ ᱠᱚ ᱨᱟᱹᱥᱠᱟᱹ ᱵᱩᱡᱽ ᱫᱟ? ᱟᱥᱤᱥ ᱢᱟ ᱮᱠᱫᱚᱢ ᱨᱟᱹᱥᱠᱟᱹ ᱜᱚᱠᱟ ᱪᱟᱵᱟᱭᱮᱱᱟ᱾ ᱛᱚ ᱚᱱᱟ ᱨᱟᱹᱥᱠᱟᱹ ᱛᱮ ᱢᱤᱫᱴᱟᱝ ᱠᱟᱯᱲᱟ ᱦᱟᱛᱟᱣᱮᱫ ᱛᱟᱹᱞᱤᱧᱟ, ᱥᱮ ᱪᱮᱫ? ᱠᱟᱲᱟᱢ ᱜᱤᱫᱽᱨᱟᱹ ᱢᱚᱡᱽ ᱜᱮ ᱧᱮᱞᱮ ᱠᱟᱱᱟᱭ᱾ ᱤᱫᱤᱭᱮᱭᱟᱹᱧ ᱥᱮ? ᱦᱮᱵᱮ ᱨᱮ, ᱦᱮᱵᱮ, ᱦᱮᱵᱮ, ᱦᱮᱵᱮ᱾ ᱦᱮᱵᱮ ᱢᱮ, ᱦᱮᱵᱮ᱾ ᱪᱚᱞᱚ, ᱪᱚᱞᱚ᱾ ᱤᱫᱤᱭᱮ ᱵᱚᱞᱮ᱾ ᱮ ᱵᱟᱹᱵᱩ᱾ ᱜᱤᱫᱽᱨᱟᱹ ᱜᱮᱭᱟ ᱱᱤᱛᱚᱜ ᱫᱚ᱾ ᱜᱤᱫᱽᱨᱟᱹ ᱧᱚᱜ ᱜᱮᱭᱟ᱾ ᱩᱱᱤ ᱵᱤᱥᱠᱩᱴ ᱵᱟᱞᱟ ᱟᱹᱜᱩ ᱠᱟᱫᱟ, ᱵᱤᱥᱠᱩᱴ ᱵᱟᱞᱟ ᱟᱹᱜᱩ ᱠᱟᱫᱟ ᱛᱮ ᱵᱟᱭ ᱨᱚᱲᱟ ᱱᱤᱛᱚᱜ᱾ ᱟᱪᱪᱷᱟ, ᱴᱷᱤᱠ ᱜᱮᱭᱟ᱾ ᱡᱚᱢᱟᱜ ᱟᱹᱜᱩ ᱦᱩᱭᱩᱜᱼᱟ᱾ ᱟᱜᱽᱞᱟ ᱫᱷᱟᱣ ᱠᱷᱚᱡ ᱵᱤᱥᱠᱩᱴ ᱞᱤᱧ ᱟᱹᱜᱩ ᱛᱚᱨᱟᱭᱟ᱾ ᱴᱷᱤᱠ? ᱴᱷᱤᱠ᱾ ᱳᱠᱮ, ᱵᱟᱭ᱾ ᱜᱤᱫᱽᱨᱟᱹ ᱠᱚᱣᱟᱜ ᱦᱚᱸ ᱵᱩᱜᱤ ᱛᱮ ᱫᱟᱢ ᱠᱟᱱ ᱜᱮᱭᱟ, ᱤᱧ ᱦᱚᱸ ᱵᱟᱹᱧ ᱵᱟᱲᱟᱭ ᱠᱟᱱ ᱛᱟᱦᱮᱸ ᱤᱱᱟᱹᱜ ᱫᱟᱢᱟ᱾ ᱜᱤᱫᱽᱨᱟᱹ ᱜᱮ ᱵᱟᱹᱧ ᱜᱤᱫᱽᱨᱟᱹ ᱠᱚᱣᱟ ᱞᱟ᱾ ᱟᱨᱮ ᱥᱟᱞᱟ, 500᱾ 500 ᱴᱟᱠᱟ ᱨᱮᱱᱟᱜ ᱠᱟᱱᱟ? ᱦᱮᱸ᱾ ᱟᱫᱚ ᱱᱚᱣᱟ ᱫᱚ ᱢᱤᱫ ᱵᱤᱛᱟᱹ ᱦᱮᱱᱟᱜ ᱱᱚᱜᱼᱚᱭ, ᱢᱤᱫ ᱵᱤᱛᱟᱹ, ᱵᱟᱨ ᱵᱤᱛᱟᱹ ᱞᱮᱠᱟ ᱦᱮᱱᱟᱜᱼᱟ᱾ ᱦᱮᱸ᱾ ᱦᱟᱱᱮ, ᱵᱟᱨ ᱵᱤᱛᱟᱹ ᱦᱚᱸ ᱵᱚᱞᱮ ᱵᱟᱹᱱᱩᱜᱼᱟ, ᱰᱮᱲ ᱵᱤᱛᱟᱹ᱾ 350᱾ ᱥᱟᱯᱷᱟᱨ ᱣᱤᱛᱷ ᱥᱚᱨᱮᱱ᱾ ठीक है, ठीक है, thank you ᱵᱷᱟᱭᱟ᱾ ᱟᱨᱮ ᱵᱷᱟᱭ᱾ ᱪᱮᱫ ᱞᱮᱠᱟ ᱵᱩᱡᱩᱜ ᱠᱟᱱᱟ? ᱠᱟᱨᱚᱱ ᱵᱟᱹᱲᱤ ᱠᱩᱥᱤᱧ ᱟᱴᱠᱟᱨ ᱠᱮᱫᱟ᱾ ᱟᱞᱚ ᱥᱮ, ᱟᱞᱚᱢ ᱤᱭᱟᱹ, ᱞᱟᱡᱟᱣ᱾ ᱟᱞᱚᱢ ᱞᱟᱡᱟᱣ, ᱟᱞᱚ᱾ ᱛᱚᱵᱮ ᱪᱮᱫ ᱞᱮᱠᱟ ᱥᱟᱹᱜᱩᱱ ᱥᱚᱦᱨᱟᱭ? ᱥᱟᱹᱜᱩᱱ ᱥᱚᱦᱨᱟᱭ᱾ ᱟᱹᱞᱤᱧ ᱥᱚᱦᱨᱟᱭ ᱫᱚ ᱱᱚᱰᱮ ᱢᱚᱞ ᱞᱤᱧ ᱢᱟᱱᱟᱣ ᱮᱫᱟ᱾ ᱫᱤᱠᱩ ᱠᱩᱞᱤ ᱨᱮᱱᱟᱜ ᱦᱚᱸ ᱢᱚᱛᱞᱚᱵ᱾ ᱪᱮᱫ ᱦᱳᱥᱴᱮᱞ ᱤᱧ ᱦᱮᱡ ᱮᱱᱟ? ᱪᱮᱫ ᱦᱳᱥᱴᱮᱞ? AW hostel ᱨᱮ ᱨᱤ ᱥᱚᱦᱨᱟᱭ ᱦᱩᱭᱩᱜ ᱠᱟᱱᱟ᱾ ᱟᱨ ᱛᱮᱦᱮᱧ ᱟᱭᱢᱟ ᱡᱷᱟᱹᱞ ᱠᱷᱚᱱᱤᱧ ᱦᱮᱡ ᱥᱮᱴᱮᱨ ᱠᱟᱱᱟ᱾ ᱟᱨ ᱟᱹᱰᱤ ᱠᱷᱩᱥᱤᱧ ᱟᱴᱠᱟᱨ ᱮᱫᱟ᱾ ᱤᱧ ᱫᱚ ᱜᱤᱨᱤᱰᱤ ᱠᱷᱚᱱᱟᱜ ᱦᱮᱡ ᱠᱟᱱᱟ᱾ ᱜᱤᱨᱤᱰᱤ ᱠᱷᱚᱱᱤᱧ ᱦᱮᱡ ᱠᱟᱱᱟ᱾ ᱠᱤ ᱜᱟᱭ, ᱛᱮᱦᱮᱧ ᱴᱨᱮᱱ ᱜᱮ ᱤᱱᱟᱹᱜ ᱞᱮᱴ ᱮᱱᱟ ᱥᱮ᱾ ᱪᱮᱫ ᱤᱧ ᱞᱟᱹᱭᱟ, ᱠᱮᱢᱮᱨᱟ ᱵᱟᱹᱧ ᱛᱤᱭᱳᱜ ᱫᱟᱲᱮᱭᱟᱫᱟ᱾ ᱤᱱᱟᱹᱜ ᱡᱷᱟᱹᱞ ᱠᱷᱚᱱ ᱵᱮᱱ ᱦᱮᱡ ᱠᱟᱱᱟ, ᱦᱮᱸ᱾ ᱛᱚ ᱩᱠᱩᱨ ᱛᱚ ᱡᱟᱦᱟᱱᱟᱜ ᱥᱟᱸᱫᱮᱥ ᱵᱮᱱ ᱟᱹᱜᱩ ᱠᱟᱫᱟ ᱥᱮ ᱵᱟᱝ? ᱥᱟᱸᱫᱮᱥ ᱟᱹᱜᱩ ᱜᱮ ᱵᱮᱜᱽ ᱨᱮᱞᱤᱧ ᱫᱚᱦᱚ ᱠᱟᱫᱟ, ᱟᱫᱚ ᱟᱹᱵᱤ ᱫᱚ ᱫᱟᱜ ᱠᱚ ᱨᱮᱞᱤᱧ ᱧᱩᱭᱫᱟ, ᱥᱟᱸᱫᱮᱥ ᱵᱟᱹᱞᱤᱧ ᱩᱰᱩᱠ ᱦᱟᱛᱟᱲ ᱫᱟ᱾ ᱚ, ᱟᱪᱪᱷᱟ᱾ ᱥᱟᱸᱫᱮᱥ ᱞᱤᱧ ᱟᱹᱜᱩ ᱠᱟᱜ ᱜᱮᱭᱟ, ᱟᱹᱰᱤ ᱰᱷᱮᱨ ᱥᱟᱸᱫᱮᱥ ᱞᱤᱧ ᱟᱹᱜᱩ ᱠᱟᱫᱟ᱾ ᱟᱪᱪᱷᱟ, ᱚᱱᱟ ᱵᱮᱜᱽ ᱨᱮ? ᱜᱤᱨᱤᱰᱤ ᱨᱮᱱᱟᱜ ᱥᱟᱸᱫᱮᱥ ᱞᱤᱧ ᱟᱹᱜᱩ ᱠᱟᱫᱟ, ᱵᱮᱜᱽ ᱨᱮᱞᱤᱧ ᱫᱚᱦᱚ ᱠᱟᱫᱟ᱾ ᱢᱤᱫᱴᱮᱡ ᱜᱮ ᱢᱚᱠᱥᱚᱫ ᱫᱚ ᱛᱟᱦᱮᱸ ᱠᱟᱱ ᱛᱟᱹᱞᱤᱧᱟ, ᱵᱚᱞᱮ ᱱᱩᱠᱤᱱ ᱞᱤᱧ ᱧᱟᱯᱟᱢ ᱠᱤᱱ ᱟᱨ ᱢᱚᱡᱽ ᱛᱮᱞᱤᱧ ᱟᱹᱜᱩ ᱠᱤᱱᱟ ᱵᱚᱞᱮ᱾ ᱟᱨ ᱟᱹᱞᱤᱧ ᱦᱚᱸ ᱧᱟᱯᱟᱢ ᱠᱟᱛᱮ ᱟᱹᱰᱤ ᱠᱩᱥᱤ ᱞᱤᱧ ᱟᱹᱭᱠᱟᱹᱣ ᱠᱮᱫᱟ᱾ ᱠᱤᱭᱩᱸᱠᱤ ᱛᱮᱦᱮᱧ ᱫᱚᱠᱚ ᱵᱟᱲᱟᱭ ᱧᱚᱜ ᱠᱟᱫᱟ ᱥᱮ᱾ ᱛᱮᱦᱮᱧ ᱫᱚᱠᱚ ᱵᱟᱲᱟᱭ ᱜᱮᱭᱟ ᱵᱚᱞᱮ ᱢᱚᱫᱷᱩᱯᱩᱨ ᱨᱮ ᱦᱩᱭᱩᱜ ᱠᱟᱱᱟ ᱱᱤᱝᱠᱟᱹ ᱯᱨᱳᱜᱨᱟᱢ᱾ ᱯᱨᱳᱜᱨᱟᱢ ᱦᱩᱭᱩᱜ ᱠᱟᱱᱟ᱾ ᱜᱤᱨᱤᱰᱤ ᱥᱮᱫ ᱠᱚᱲᱟ ᱠᱚᱠᱚ ᱦᱤᱡᱩᱜ ᱜᱮᱭᱟ᱾ ᱦᱮᱸ, ᱥᱟᱱᱟᱢ ᱠᱚ ᱦᱤᱡᱩᱜᱼᱟ᱾ ᱟᱨ ᱩᱱᱠᱩ ᱦᱚᱸ ᱚᱱᱠᱟ ᱯᱷᱟᱱᱴᱩᱥ ᱯᱷᱟᱱᱴᱩᱥ ᱠᱚᱲᱟ ᱠᱚ ᱦᱤᱡᱩᱜᱼᱟ᱾ ᱡᱚᱠᱤ ᱟᱹᱞᱤᱧ ᱫᱚ ᱚᱱᱟ ᱨᱮ ᱵᱟᱹᱱᱩᱜ ᱞᱤᱧᱟ ᱟᱹᱵᱤ ᱫᱚ᱾ ᱵᱟᱱᱟᱨ ᱨᱮ ᱵᱚᱦᱩᱛ ᱥᱚᱢᱚᱭ ᱵᱟᱠᱚ ᱠᱟᱴᱟᱣᱟ ᱩᱱᱠᱩ, ᱵᱟᱝ? ᱦᱮᱸ᱾ ᱟᱫᱚ ᱟᱵᱮᱱ ᱫᱚ ᱪᱤᱠᱟᱹ ᱛᱮᱵᱮᱱ ᱠᱟᱴᱟᱣ ᱡᱚᱠᱷᱟ ᱠᱮᱫᱟ? ᱟᱹᱞᱤᱧ ᱞᱤᱧ ᱠᱟᱴᱟᱣ ᱡᱚᱠᱷᱟ ᱠᱮᱫᱟ, ᱠᱤᱭᱩᱸᱠᱤ ᱴᱨᱮᱱ ᱞᱮᱴ ᱜᱮ ᱩᱰᱩᱠ ᱠᱟᱱ ᱛᱟᱦᱮᱱᱟ, ᱚᱱᱟ ᱛᱮᱞᱤᱧ ᱥᱚᱪᱟᱣ ᱠᱮᱫᱟ ᱠᱟᱴᱟᱣ ᱞᱮᱜᱮ ᱞᱟᱝ ᱵᱚᱞᱮ, ᱦᱮᱸ᱾ ᱠᱟᱵᱷᱤ ᱵᱷᱤ ᱢᱩᱥᱤᱵᱚᱛ ᱟ ᱥᱟᱠᱛᱟ ᱦᱟᱭ᱾ ᱡᱮᱭᱥᱮ ᱠᱤ ᱱᱤᱛᱚᱜ ᱦᱩᱭᱱᱟ, ᱟᱜᱟᱨ ᱚᱱᱟ ᱡᱟᱭᱜᱟ ᱨᱮ ᱵᱟᱹᱞᱤᱧ ᱠᱟᱴᱟᱣ ᱠᱟᱜ ᱠᱷᱟᱱ ᱱᱤᱛᱚᱜ ᱠᱚ ᱫᱷᱟᱨᱟᱣ ᱠᱮᱞᱤᱧᱟ ᱱᱤ᱾ ᱥᱟᱱᱟᱢ ᱠᱩᱥᱤ, ᱢᱚᱛᱞᱚᱵ, ᱠᱚ ᱧᱟᱯᱟᱢ ᱞᱤᱧ ᱠᱷᱟᱱ ᱥᱟᱱᱟᱢ ᱠᱩᱥᱤ ᱞᱟᱦᱟ ᱨᱮᱜᱮ ᱠᱚ ᱪᱟᱵᱟ ᱠᱮᱛᱟ ᱞᱤᱧᱟ᱾ ᱴᱤᱠᱤᱴ ᱨᱮ? ᱦᱮᱸ? ᱴᱤᱠᱤᱴ ᱨᱮ 10 ᱴᱟᱠᱟ ᱞᱤᱧ ᱮᱢ ᱠᱟᱫᱟ, 20 ᱴᱟᱠᱟ᱾ 20 ᱴᱟᱠᱟ ᱵᱟᱝ? ᱦᱮᱸ᱾ ᱚ, ᱵᱳᱜᱤ ᱛᱮᱫᱚ ᱵᱟᱝ ᱫᱟᱢ ᱠᱟᱱ ᱛᱟᱦᱮᱱᱟ ᱵᱟᱝ? ᱵᱟᱝ, ᱵᱳᱜᱤ ᱫᱚ ᱵᱟᱝ ᱫᱟᱢ ᱠᱟᱱ ᱛᱟᱦᱮᱱᱟ᱾ 10 ᱴᱟᱠᱟ ᱪᱟᱠᱠᱟᱨ ᱨᱮ ᱟᱨ ᱵᱟᱹᱞᱤᱧ ᱠᱟᱴᱟᱣ ᱞᱮᱠᱷᱟᱱ ᱟᱹᱞᱤᱧᱟᱜ ᱠᱩᱥᱤ ᱪᱟᱵᱟ ᱠᱚᱜᱼᱟ ᱢᱤᱫᱴᱮᱱ ᱢᱟ᱾ ᱵᱚᱞᱮ ᱚᱱᱟ ᱠᱩᱥᱤ ᱵᱟᱝ ᱛᱟᱦᱮᱸ ᱠᱚᱜᱼᱟ, ᱡᱚ ᱦᱤᱥᱟᱹᱵ ᱱᱤᱛ ᱟᱹᱞᱤᱧ ᱞᱤᱧ ᱦᱮᱡ ᱮᱱᱟ ᱟᱨ ᱱᱚᱰᱮ ᱞᱤᱧ ᱞᱟᱸᱫᱟ ᱵᱟᱲᱟᱭᱮᱫᱟ᱾ ᱦᱮᱸ, ᱦᱮᱸ᱾ ᱚᱱᱟ ᱜᱮᱞᱤᱧ ᱥᱚᱪᱟᱣ ᱠᱮᱫᱟ, ᱞᱟᱝ ᱠᱟᱴᱟᱣ ᱞᱮᱠᱷᱟᱱ ᱛᱷᱚᱲᱤ ᱜᱟᱱ᱾ ᱜᱟᱛᱮ ᱠᱚ, ᱟᱯᱮᱧ ᱞᱟᱹᱭ ᱟᱯᱮ ᱠᱟᱱᱟ, 10-20 ᱴᱟᱠᱟ ᱞᱟᱹᱜᱤᱫ ᱟᱞᱚᱯᱮ ᱠᱚᱧᱡᱩᱥᱤᱭᱟ, ᱢᱤᱫ ᱜᱷᱟᱹᱲᱤ ᱛᱟᱢᱟᱠᱩᱨ ᱟᱞᱚᱯᱮ ᱡᱚᱢᱟ᱾ ᱟᱨ ᱡᱚᱢ ᱥᱟᱱᱟ ᱯᱮ ᱠᱷᱟᱱ ᱮᱴᱟᱜ ᱦᱚᱲ ᱠᱚᱭ ᱯᱮ᱾ ᱮᱱᱟ ᱵᱚᱞᱮ ᱴᱤᱠᱤᱴ ᱚᱱᱟ ᱫᱚᱠᱚ ᱮᱢᱚᱜ ᱜᱮᱭᱟ, ᱵᱟᱝ ᱫᱟᱲᱮᱭᱟᱜ ᱠᱟᱱ ᱫᱚ ᱢᱤᱫ ᱦᱮᱸ, ᱚᱱᱟ ᱫᱚᱠᱚ ᱮᱢᱚᱜ ᱜᱮᱭᱟ᱾ ᱟᱨ ᱴᱤᱠᱤᱴ ᱫᱚ ᱵᱟᱠᱚ ᱮᱢᱚᱜᱼᱟ᱾ ᱵᱟᱠᱚ ᱮᱢᱚᱜᱼᱟ᱾ और हम लोग का मंत्री का गेट अंदर में है, उससे पहले संपर्क कीजिए। पहले उनसे आना तो करा देंगे। वो क्या अनुदान दे रहा हमको, और उससे लेना है मंत्री साहब से। पर मंत्री का यही गेट है, अंदर घुस जाना। ठीक। हमको हाँ, ᱤᱱᱠᱟᱹ ᱠᱟᱜ᱾ बस हो गया। हम अच्छे से सिखाने वाले का काम कर रहे हैं, मतलब हम बकले। ᱴᱷᱤᱠ ᱜᱮᱭᱟ, ᱴᱷᱤᱠ ᱜᱮᱭᱟ, ᱧᱟᱯᱟᱢ ᱟᱪᱪᱷᱟ, ᱴᱷᱤᱠ ᱜᱮᱭᱟ, ᱚᱸᱰᱮ ᱫᱮᱨᱤᱜ ᱠᱟᱱᱟᱞᱮ, ᱟᱭᱢᱟ ᱡᱷᱟᱹᱞ ᱠᱚ ᱦᱮᱡ ᱠᱟᱱᱟ᱾ इसमें से कितना फुट का बना रहे हैं और कितना तक फुट का बना पाइप? दो। ᱟᱨ ᱢᱤᱫᱴᱮᱡ ᱠᱚᱲᱟ ᱟᱨ चाहिए यार। ए, इधर, इधर, ये जो गाड़ी घुस रहा है ना, उसमें घुसना। मंत्री के घर, मंत्री। ᱞᱟᱲᱣᱟ᱾ ᱚᱠᱚᱭ ᱛᱟᱦᱮᱸ ᱞᱮᱱᱟ ᱭᱟ? ᱥᱮ᱾ ᱱᱚᱜᱼᱚ ᱱᱚᱝᱠᱟᱱ ᱦᱚᱲ ᱧᱮᱞ ᱛᱮᱜᱮ ᱵᱚᱞᱮ ᱠᱩᱲᱤ ᱜᱤᱫᱽᱨᱟᱹ, ᱠᱚᱲᱟ ᱜᱤᱫᱽᱨᱟᱹ ᱧᱮᱞ ᱛᱮᱜᱮ ᱤᱧ ᱫᱚ ᱵᱟᱦᱨᱮ ᱩᱰᱩᱠᱚᱜ ᱵᱟᱝ ᱥᱟᱱᱟᱧᱟ ᱮᱠᱪᱩᱭᱮᱞᱤ᱾ ᱦᱮᱸ, ᱵᱚᱛᱚᱨ ᱛᱮ ᱵᱟᱹᱧ ᱩᱰᱩᱠᱚᱜᱼᱟ᱾ ᱤᱧ ᱢᱟ ᱥᱤᱝᱜᱮᱞ ᱦᱚᱲ ᱟᱨ ᱩᱱᱠᱩ ᱢᱟ ᱰᱚᱵᱚᱞ ᱦᱚᱲ, ᱚᱱᱟ ᱵᱚᱛᱚᱨ ᱛᱮ ᱵᱟᱹᱧ ᱩᱰᱩᱠᱚᱜᱼᱟ᱾ ᱟᱹᱞᱤᱧ ᱫᱚ ᱵᱟᱨᱭᱟ ᱫᱷᱩᱛᱤ ᱠᱟᱛᱮ ᱞᱤᱧ ᱦᱮᱡ ᱠᱟᱱᱟ, ᱱᱩᱠᱤᱱ ᱫᱚ ᱚᱱᱛᱮ ᱠᱷᱚᱱ ᱵᱟᱹᱠᱤᱱ ᱦᱮᱡ ᱠᱟᱱᱟ᱾ ᱟᱫᱚ ᱟᱞᱮ ᱧᱮᱞ ᱠᱟᱛᱮ ᱜᱮ ᱪᱮᱫ ᱪᱚ ᱨᱚᱲᱮᱫ ᱠᱟᱱ ᱛᱟᱦᱮᱱᱟ, ᱟᱫᱚ ᱡᱟᱦᱟᱸᱭ ᱯᱮ ᱵᱩᱡᱽ ᱞᱮᱫ ᱠᱷᱟᱱ ᱞᱟᱹᱭ ᱯᱮ ᱦᱟᱸᱜ᱾ ᱴᱷᱤᱠ ᱜᱮᱭᱟ, ᱱᱤᱛᱚᱜ ᱫᱚ ᱠᱚᱞᱮᱡᱽ ᱞᱮ ᱛᱤᱭᱟᱹᱜ ᱴᱷᱤᱠ ᱠᱮᱫᱟ ᱦᱟᱸᱜ᱾ ᱪᱮᱫ ᱞᱮᱠᱟ ᱨᱚᱵᱤᱱ ᱫᱟ? ᱚᱠᱟ ᱞᱮᱠᱟ? ᱟᱹᱰᱤ ᱢᱚᱡᱽ ᱤᱧ ᱟᱴᱠᱟᱨ ᱫᱟ, ᱞᱟᱡᱟᱣ ᱫᱚ ᱵᱟᱹᱧ ᱟᱴᱠᱟᱨ ᱫᱟ, ᱤᱧ ᱫᱚ ᱵᱚᱞᱮ ᱠᱩᱥᱤᱧ ᱟᱴᱠᱟᱨ ᱫᱟ᱾ ᱠᱩᱥᱤ ᱛᱮ ᱪᱮᱦᱮᱞ ᱪᱮᱯᱮᱞᱤᱧ ᱟᱴᱠᱟᱨ ᱫᱟ, ᱥᱚᱪᱟᱣ ᱫᱟᱹᱧ ᱱᱤᱛᱚᱜ ᱪᱟᱞᱟᱣ ᱠᱟᱛᱮ ᱥᱤᱫᱷᱟᱹ ᱛᱩᱢᱫᱟᱜ ᱤᱧ ᱦᱟᱛᱟ᱾ ᱪᱮᱫ ᱞᱮᱠᱟᱢ ᱵᱩᱡᱽ ᱫᱟ ᱱᱚᱰᱮ ᱦᱮᱡ ᱠᱟᱛᱮ? ᱟᱹᱰᱤ ᱢᱚᱡᱽ ᱤᱧ ᱵᱩᱡᱷᱟᱹᱣ ᱫᱟ, ᱟᱹᱰᱤ ᱢᱚᱡᱽ ᱤᱧ ᱵᱩᱡᱷᱟᱹᱣ ᱫᱟ᱾ ᱟᱥᱤᱥ? ᱮᱭ, ᱟᱨ ᱱᱩᱭ ᱫᱚ ᱥᱩᱲᱮ ᱟᱹᱜᱩᱭᱮᱫ ᱛᱟᱞᱮᱭᱟ ᱥᱮ ᱪᱮᱫ? ᱫᱮᱞᱟ᱾ ᱟᱹᱵᱤ ᱯᱷᱳᱱ ᱞᱮ ᱮᱢ᱾ ᱟᱹᱰᱤ ᱛᱟᱜᱽᱲᱟ ᱥᱩᱲᱮ ᱢᱟ ᱧᱮᱞᱚᱜ ᱠᱟᱱ᱾ ᱚᱱᱮ ᱤᱱᱠᱟᱹ᱾ ᱥᱩᱲᱮ ᱠᱚ ᱡᱚᱢ ᱫᱟ ᱥᱮ ᱪᱮᱫ? ᱳ᱾ ᱟᱨᱮ ᱵᱷᱟᱭ᱾ जितना लेना है ले लो। ᱛᱮᱠᱚ ᱥᱩᱲᱮ ᱞᱮ ᱡᱚᱢ ᱫᱟ ᱱᱤᱛᱚᱜ ᱫᱚ᱾ ᱡᱤᱞ ᱥᱩᱲᱮ᱾ ᱩᱱᱤ ᱫᱚ ᱟᱨᱮ ᱭᱟᱨ, ᱤᱧ ᱫᱚ ᱟᱫᱚ ᱚᱠᱚᱭ ᱥᱟᱶ ᱱᱚᱣᱟ ᱫᱚ? ᱚᱠᱟᱴᱟᱜ? ᱚᱠᱟᱴᱟᱜ ᱤᱢᱟᱹᱧ ᱠᱟᱱᱟ ᱚᱱᱟ? ᱴᱷᱤᱠ ᱜᱮᱭᱟ᱾ ᱧᱮᱞ ᱢᱮ ᱜᱟᱛᱮ, ᱥᱩᱲᱟᱹᱧ ᱤᱫᱤᱭᱮᱫᱟ᱾ ᱡᱚᱢ ᱞᱟᱹᱜᱤᱫ ᱞᱮ, ᱤᱥᱠᱮ ᱵᱟᱫ ᱡᱚ ᱦᱩᱭᱩᱜᱼᱟ ᱯᱨᱳᱜᱨᱟᱢ ᱛᱚ ᱫᱮᱠᱷᱟ ᱡᱟᱭᱮᱜᱟ᱾ ᱟᱨᱮ ᱠᱩᱴᱤ ᱢᱮᱛᱟ ᱠᱚᱣᱟ, ᱛᱮ ᱞᱟᱲᱣᱟ᱾ ᱤᱧ ᱫᱚ ᱠᱩᱴᱤ᱾ ᱤᱧ ᱵᱟᱨ ᱠᱟᱹᱲᱪᱩ ᱠᱚ ᱮᱢᱟᱫᱤᱧᱟ, ᱢᱤᱫᱴᱟᱝ ᱠᱩᱴᱤ ᱦᱚᱸ ᱵᱟᱹᱧ ᱡᱚᱠᱷᱟ ᱞᱮᱱᱟ᱾ ᱟᱨᱮ ᱟᱵᱮᱱ ᱵᱟᱱᱟ ᱦᱚᱲ ᱠᱩᱴᱤ ᱵᱮᱱ ᱡᱚᱠᱷᱟᱣ ᱠᱟᱱᱟ ᱥᱮ? ᱫᱚ ᱜᱟᱛᱮ, ᱱᱚᱣᱟ ᱯᱮ ᱧᱮᱞ ᱫᱟᱲᱮᱭᱟᱜ ᱠᱟᱱᱟ, ᱪᱮᱫ ᱠᱟᱱᱟ? ᱡᱤᱞ ᱠᱟᱱᱟ, ᱡᱤᱞ᱾ ᱥᱤᱢ ᱡᱤᱞ᱾ ᱟᱨ ᱤᱧ ᱢᱟ ᱢᱤᱫᱴᱟᱝ ᱦᱚᱸ ᱵᱟᱹᱧ ᱡᱚᱠᱷᱟᱣ ᱠᱟᱱᱟ ᱚᱱᱮ᱾ ᱯᱮᱦᱞᱮ ᱩᱫᱽᱜᱷᱟᱴᱚᱱ ᱫᱚ ᱡᱤᱞ ᱠᱷᱚᱱ ᱜᱮ ᱦᱩᱭᱩᱜ ᱠᱟᱱᱟ, ᱤᱧ ᱫᱚ᱾ ᱞᱟᱲᱣᱟ, ᱚᱠᱚᱭ ᱧᱟᱢ ᱛᱟᱢ? ᱦᱮᱸ, ᱜᱟᱛᱮ᱾ ᱠᱳᱨᱤᱭᱟ᱾ ᱚᱱᱟ ᱫᱚ ᱠᱩᱴᱤ ᱫᱚ ᱵᱟᱝ ᱠᱟᱱᱟ᱾ ᱱᱟᱥᱤᱵ ᱜᱮ ᱠᱟᱱᱟ᱾ ᱤᱧᱟᱹᱜ ᱫᱚ ᱪᱟᱵᱟ ᱜᱮᱭᱟ᱾ ᱥᱩᱲᱟᱹ ᱫᱚ ᱫᱚᱢᱮ ᱥᱤᱵᱤᱞ ᱠᱟᱱᱟ, ᱞᱮᱠᱤᱱ ᱫᱩᱠ ᱤᱧ ᱟᱴᱠᱟᱨ ᱮᱫᱟ, ᱢᱤᱫᱴᱟᱝ ᱠᱩᱴᱤ ᱦᱚᱸ ᱵᱟᱹᱧ ᱡᱚᱠᱷᱟᱣ ᱠᱟᱱᱟ᱾ ᱞᱮᱠᱤᱱ ᱵᱟᱱᱟ ᱦᱚᱲ ᱠᱤᱱ ᱡᱚᱠᱷᱟᱣᱮᱱᱟ ᱟᱨ ᱤᱧ ᱜᱮ ᱵᱟᱹᱧ ᱡᱚᱠᱷᱟᱣ ᱞᱮᱱᱟ᱾ ᱤᱧᱟᱹᱜ ᱱᱟᱥᱤᱵ᱾ ᱱᱩᱠᱤᱱᱟᱜ ᱱᱟᱥᱤᱵ, ᱤᱧᱟᱹᱜ ᱱᱟᱥᱤᱵ ᱜᱮ ᱵᱟᱹᱱᱩᱜ ᱛᱤᱧᱟᱹ᱾ ᱜᱟᱛᱮ ᱠᱚ, ᱱᱩᱭ ᱫᱚ ᱪᱟᱞᱟᱣᱱᱟ ᱟᱨᱦᱚᱸ ᱥᱩᱲᱟᱹ ᱟᱹᱜᱩ, ᱥᱩᱲᱟᱹ ᱟᱹᱜᱩ᱾ ᱟᱨ ᱤᱧ ᱫᱚ ᱟᱹᱵᱤ ᱟᱹᱣᱨᱤᱧ ᱪᱟᱵᱟᱭᱟ᱾ ᱥᱩᱲᱟᱹ ᱟᱹᱜᱩ ᱥᱮᱱ ᱠᱟᱱᱟ᱾ ᱦᱮᱸ, ᱫᱩ ᱟᱹᱜᱩᱭ ᱢᱮ᱾ ᱡᱚᱢ ᱜᱮᱭᱟᱢ? ᱦᱮᱸ, ᱫᱩ ᱟᱹᱜᱩᱭ ᱢᱮᱥᱮ᱾ ᱟᱹᱜᱩᱭ ᱢᱮ ᱫᱩ᱾ ᱦᱮᱸ, ᱫᱩ ᱞᱟᱦᱟ ᱢᱮ ᱟᱫᱚ᱾ ᱱᱩᱭ ᱫᱚ ᱥᱩᱲᱟᱹᱭ ᱟᱹᱜᱩ ᱠᱮᱫᱟ ᱟᱨ ᱱᱤᱭᱟᱹ ᱫᱷᱟᱣ ᱢᱟ ᱠᱩᱴᱤ ᱫᱚ ᱱᱩᱭ ᱫᱚ ᱵᱟᱭ ᱡᱚᱠᱷᱟᱣ ᱠᱟᱱᱟ᱾ ᱡᱚᱠᱷᱟ ᱜᱮ᱾ ᱦᱮᱸ? ᱤᱧ ᱫᱚ ᱚᱪᱚ ᱠᱟᱫᱮ ᱠᱷᱟᱡ, ᱱᱚᱜᱼᱚᱭ ᱧᱮᱞᱟ᱾ देख रहा है, बड़ा पीस। ᱟᱨᱮ᱾ ᱥᱚᱨᱴ ᱠᱩᱴᱤ ᱞᱮ ᱡᱚᱠᱷᱟᱣ ᱠᱟᱱᱟ ᱱᱤᱭᱟᱹ ᱫᱷᱟᱣ ᱫᱚ᱾ ᱮᱭ ᱱᱟᱥᱤᱵ ᱪᱟᱢᱠᱟᱣ ᱞᱮᱱ ᱜᱮᱭᱟ, ᱵᱟᱨᱭᱟ ᱡᱚᱠᱷᱟᱣ ᱠᱟᱛᱮ ᱠᱟᱱ᱾ ᱵᱚᱦᱩᱛ ᱢᱚᱡᱽ᱾ ᱡᱚᱛᱚ ᱧᱮᱞ ᱧᱮᱞ ᱦᱚᱲ ᱞᱮᱠᱟ᱾ ᱟᱨ ᱠᱚ ᱠᱟᱹᱴᱤᱡ ᱤᱫᱤᱭᱮᱫ ᱠᱟᱱ, ᱟᱨ ᱠᱚ ᱠᱟᱹᱴᱤᱡ ᱤᱫᱤᱭᱮᱫ ᱠᱟᱱ᱾ ᱦᱮᱸ᱾ ᱱᱤᱛᱚᱜ ᱚᱱᱟ ᱴᱟᱭᱤᱢ ᱠᱷᱩᱵ ᱵᱷᱤᱲ ᱛᱟᱦᱮᱸ ᱞᱮᱱᱟ, ᱵᱟᱹᱞᱤᱧ ᱥᱚᱜᱚᱭ ᱫᱟᱲᱮᱭᱟᱜᱼᱟ, ᱱᱤᱛᱚᱜ ᱱᱚᱰᱮ ᱞᱤᱧ ᱦᱮᱡ ᱟᱠᱟᱱᱟ᱾ ᱫᱮᱞᱟ ᱵᱚᱱ ᱧᱮᱞᱟ᱾ ᱱᱚᱰᱮ ᱫᱚ ᱠᱷᱟᱹᱞᱤ ᱜᱮᱭᱟ, ᱱᱚᱰᱮ ᱞᱤᱧ ᱥᱚᱜᱚᱭ ᱫᱟᱲᱮᱭᱟᱜ ᱜᱮᱭᱟ᱾ ᱫᱮᱞᱟ, ᱫᱮᱞᱟ, ᱥᱚᱜᱚᱭ ᱫᱟᱲᱮᱭᱟᱜᱼᱟ᱾ ᱠᱚ ᱥᱮᱨᱮᱧᱮᱫ ᱠᱟᱱᱟ᱾ ᱱᱚᱛᱮ ᱫᱚᱠᱚ ᱥᱮᱨᱮᱧ᱾ ᱟᱨ ᱠᱷᱟᱥ ᱠᱟᱛᱮ ᱡᱟᱦᱟᱸᱭ ᱯᱷᱩᱞ ᱯᱮᱱᱴ ᱭᱟ ᱡᱤᱱᱥ ᱨᱮᱯᱮ ᱦᱮᱡ ᱟᱠᱟᱱ ᱛᱟᱵᱚᱱᱟ, ᱩᱱᱠᱩ ᱫᱚ ᱥᱟᱭᱤᱰ ᱛᱮ ᱟᱠᱷᱲᱟ᱾ ᱞᱟᱜᱽᱲᱮ ᱮᱱᱮᱡ ᱢᱚᱡᱟ ᱫᱚ ᱦᱮᱱᱟᱜᱼᱟ᱾ ᱱᱩᱠᱩ ᱫᱚ ᱵᱟᱠᱚ ᱨᱚᱲ ᱫᱟ᱾ ᱮᱠᱫᱚᱢ᱾ ᱚᱱᱟ ᱞᱮᱠᱟᱛᱮ ᱟᱠᱷᱲᱟ ᱫᱚ ᱞᱟᱦᱟ ᱥᱮᱫ ᱜᱮᱠᱚ ᱚᱨ ᱤᱫᱤᱭᱮᱫᱟ ᱟᱨ ᱥᱟᱶᱛᱮ ᱢᱟᱹᱫᱟᱹᱲᱤᱭᱟᱹ ᱠᱚᱲᱟ ᱠᱚᱦᱚᱸ ᱟᱹᱰᱤ ᱡᱚᱢᱚᱠ ᱥᱚᱢᱚᱠ, ᱟᱹᱰᱤ ᱨᱟᱹᱥᱤᱠᱟᱧ ᱟᱹᱭᱠᱟᱹᱣᱮᱫ ᱠᱚᱣᱟ᱾ ᱟᱹᱞᱤᱧ ᱞᱤᱧ ᱥᱚᱪᱟᱣ ᱫᱟ ᱱᱤᱛᱚᱜ ᱚᱠᱟ ᱥᱮᱫ ᱞᱟᱝ ᱪᱟᱞᱟᱜᱼᱟ? ᱚᱱᱛᱮ ᱛᱷᱚᱲᱮ ᱜᱟᱱ ᱠᱚ ᱮᱱᱮᱡᱚᱜ ᱠᱟᱱᱟ᱾ ᱦᱟᱹᱱᱠᱩ ᱵᱚᱞᱮ ᱠᱩᱞᱦᱤ ᱫᱟᱬᱟ ᱠᱚ ᱢᱟ ᱠᱚ ᱢᱚᱦᱰᱟ ᱜᱮ ᱟᱭᱢᱟ ᱡᱷᱟᱹᱞ᱾ ᱢᱮᱱᱫᱟᱭ ᱩᱱᱠᱩ ᱞᱟᱝ ᱥᱚᱜᱚᱭ ᱠᱟᱱ ᱛᱟᱦᱮᱸ, ᱩᱱᱠᱩ ᱴᱷᱮᱱ ᱞᱟᱝ ᱪᱟᱞᱟᱜᱼᱟ ᱥᱮ ᱩᱱᱠᱩ ᱞᱟᱝ ᱯᱟᱸᱡᱟ ᱠᱚᱣᱟ? ᱫᱮᱞᱟ, ᱡᱟᱦᱟᱸᱭ ᱞᱟᱝ ᱥᱚᱜᱚᱭ ᱠᱟᱱ ᱛᱟᱦᱮᱸ ᱩᱱᱠᱩ ᱴᱷᱮᱱ ᱜᱮ᱾ ᱟᱫᱚ ᱱᱚᱝᱠᱟᱭᱮᱱᱟ, ᱦᱟᱱᱛᱮᱭᱮᱱᱟ, ᱱᱟᱛᱮᱭᱮᱱᱟ᱾ ᱦᱮᱸ᱾ ᱮᱠᱫᱚᱢ ᱱᱤᱛᱚᱜ ᱫᱚ ᱧᱩᱦᱩᱢ ᱪᱟᱵᱟᱭᱮᱱᱟ ᱟᱨ ᱠᱩᱞᱦᱤ ᱫᱟᱬᱟ ᱥᱮ ᱵᱤᱫᱟᱹ ᱦᱩᱭᱩᱜ ᱠᱟᱱᱟ, ᱵᱩᱡᱽ ᱠᱮᱫᱟ᱾ ᱛᱤᱭᱟᱹᱜ ᱴᱷᱤᱠ ᱠᱟᱫᱟ᱾ ᱱᱤᱛᱚᱜ ᱫᱚ ᱧᱩᱦᱩᱢᱚᱜ ᱠᱟᱱᱟ, ᱪᱟᱵᱟ ᱫᱚ ᱟᱹᱣᱨᱤ ᱪᱟᱵᱟᱜᱼᱟ᱾ ᱚᱱᱟ ᱜᱟᱹᱰᱤ ᱛᱮᱯᱮ ᱪᱟᱞᱟᱜ ᱞᱟᱹᱜᱤᱫ? ᱛᱤᱨᱮ? 7 ᱵᱟᱡᱮ? ᱰᱤᱭᱩᱠ ᱛᱮᱞᱮ ᱪᱟᱞᱟᱜᱼᱟ, ᱰᱤᱭᱩᱠ ᱛᱮ᱾ ᱮ ᱵᱮ, ᱩᱱᱤ ᱫᱚ ᱤᱭᱟᱹ ᱠᱟᱱᱟᱭ ᱥᱮ? ᱚᱠᱚᱭ ᱠᱟᱱᱟᱭ? ᱤᱭᱟᱹ, ᱤᱭᱟᱹ, ᱤᱭᱟᱹ᱾ ᱦᱮᱸᱭᱟ, ᱦᱮᱸᱭᱟ᱾ ᱨᱳᱰ ᱡᱟᱢ ᱠᱟᱛᱮ ᱱᱤᱛᱚᱜ ᱞᱟᱜᱽᱲᱮ ᱦᱩᱭᱩᱜ ᱠᱟᱱᱟ᱾ ᱦᱮᱞᱳ᱾ ᱟᱨ ᱠᱷᱟᱥ ᱠᱟᱛᱮ ᱟᱠᱷᱲᱟ ᱨᱮ ᱢᱟᱹᱫᱟᱹᱲᱤᱭᱟᱹ ᱠᱚ ᱡᱟᱭᱜᱟ ᱯᱮ ᱮᱢᱟ ᱛᱟᱵᱚᱱᱟ᱾ ᱠᱷᱟᱥ ᱠᱟᱛᱮ ᱟᱠᱷᱲᱟ ᱨᱮ ᱢᱟᱹᱫᱟᱹᱲᱤᱭᱟᱹ ᱠᱚᱫᱚ ᱡᱟᱭᱜᱟ ᱯᱮ ᱛᱚᱵᱮ ᱜᱟᱛᱮ, ᱱᱤᱛᱚᱜ ᱫᱚ ᱟᱹᱭᱩᱵ ᱮᱱᱟ ᱟᱨ ᱪᱟᱵᱟᱭᱮᱱᱟ ᱡᱚᱛᱚᱱᱟᱜ᱾ ᱢᱩᱪᱟᱹᱫ ᱢᱩᱪᱟᱹᱫ ᱱᱚᱸᱰᱮᱱᱟᱜ ᱥᱴᱮᱡᱽ ᱤᱧ ᱩᱫᱩᱜ ᱟᱯᱮ ᱠᱟᱱᱟ᱾ ᱟᱨ ᱱᱚᱜᱼᱚᱭ ᱱᱤᱭᱟᱹ ᱠᱚ ᱥᱟᱡᱟᱣ ᱠᱟᱜ ᱠᱟᱱᱟ᱾